ᱡᱚᱦᱟᱨ ᱥᱟᱱᱟᱢ ᱠᱚ᱾ ᱛᱮᱦᱮᱧ ᱥᱳᱥᱟᱞ ᱢᱤᱰᱤᱭᱟ ᱨᱮᱵᱚᱱ ᱧᱮᱞᱮᱫ ᱜᱮᱭᱟ, ᱟᱵᱚᱭᱤᱡ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟᱭ, ᱩᱱᱤ ᱜᱟᱨᱞᱯᱷᱨᱮᱱᱰ ᱥᱮ ᱩᱱᱤ ᱫᱩᱞᱟᱹᱲᱤᱭᱟᱹ ᱥᱮᱞᱳᱢᱤ ᱢᱩᱨᱢᱩ ᱥᱩᱥᱟᱭᱤᱰ ᱟᱠᱟᱫᱼᱟᱭ᱾ ᱟᱫᱚ ᱱᱩᱭ ᱜᱮ ᱟᱡᱤᱡ ᱥᱩᱨ ᱨᱤᱱᱤᱡ ᱯᱷᱨᱮᱱᱰ ᱥᱮ ᱟᱡᱤᱡ ᱥᱩᱨ ᱨᱤᱱᱤᱡ ᱜᱟᱛᱮ ᱠᱩᱲᱤ, ᱡᱟᱦᱟᱸᱭ ᱫᱚ ᱚᱧᱡᱚᱞᱤ ᱢᱩᱨᱢᱩ, ᱩᱱᱤ ᱥᱟᱞᱟᱜ ᱛᱮᱦᱮᱧ ᱯᱷᱳᱱ ᱠᱚᱞ ᱛᱮ ᱨᱚᱯᱚᱲ ᱦᱩᱭ ᱠᱟᱱᱟ᱾ ᱟᱫᱚ ᱩᱱᱤᱭᱟᱜ ᱪᱮᱫ ᱥᱩᱨ ᱨᱮᱱᱟᱜ ᱠᱟᱛᱷᱟ ᱥᱮ ᱩᱱᱤᱭᱟᱜ ᱪᱮᱫ ᱢᱚᱱᱮ ᱵᱷᱤᱛᱤᱨ ᱨᱮᱱᱟᱜ ᱠᱟᱛᱷᱟ ᱯᱷᱳᱱ ᱛᱮ ᱞᱟᱹᱭ ᱠᱟᱜᱼᱟ, ᱚᱱᱟ ᱜᱮ ᱫᱮᱞᱟ ᱵᱚᱱ ᱟᱸᱡᱚᱢᱟ᱾ ᱱᱚᱣᱟ ᱤᱢᱯᱚᱨᱴᱮᱱᱴ ᱵᱷᱤᱰᱤᱭᱳ ᱠᱟᱱᱟ, ᱱᱚᱣᱟ ᱟᱯᱮ ᱧᱮᱞ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱯᱮ, ᱟᱨ ᱱᱚᱣᱟ ᱧᱮᱞ ᱠᱟᱛᱮ ᱡᱚᱛᱚ ᱦᱚᱲ ᱧᱮᱞ ᱦᱚᱪᱚ ᱠᱚᱯᱮ᱾ ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱚᱜᱼᱟ᱾ ᱛᱟᱦᱚᱞᱮ ᱥᱟᱱᱟᱢ ᱠᱚᱜᱮ ᱡᱚᱦᱟᱨ᱾ ᱵᱟᱭ ᱛᱟᱦᱮᱸ ᱠᱚᱜᱼᱟ᱾ ᱚᱱᱮ ᱡᱮ ᱟᱡ ᱥᱟᱢᱟᱝ ᱵᱟᱭ ᱦᱤᱡᱩᱜ ᱠᱟᱱᱟ, ᱪᱮᱫ ᱦᱚᱸ ᱵᱟᱝᱟ᱾ ᱯᱷᱮᱥ ᱵᱟᱭ ᱯᱷᱮᱥᱮᱜᱼᱟ ᱚᱠᱚᱭ ᱥᱟᱢᱱᱮ ᱛᱮ᱾ ᱩᱞᱴᱟᱹ ᱩᱱᱤ ᱠᱩᱲᱤᱭᱟᱜ ᱫᱷᱚᱨᱚ ᱩᱞᱴᱟᱹ ᱯᱩᱭᱥᱟᱹ ᱡᱚᱢ ᱟᱠᱟᱫ ᱛᱟᱭᱟᱭ, ᱱᱩᱭᱟᱜ ᱟᱭᱯᱷᱳᱱ ᱤᱫᱤ ᱟᱠᱟᱫ ᱛᱟᱭᱟᱭ ᱟᱡ᱾ ᱩᱞᱴᱟᱹ᱾ ᱛᱟᱯᱚᱨᱮ ᱩᱱᱤᱭᱟᱜ ᱤᱱᱥᱴᱟ ᱟᱭᱰᱤ, FB ID, ᱡᱟᱦᱟᱱᱟᱜ ᱟᱭᱰᱤ, ᱤᱱᱥᱴᱟ ᱟᱭᱰᱤ ᱛᱟᱦᱮᱱᱟ, ᱟᱡ ᱜᱮ ᱪᱟᱹᱞᱩᱭ ᱛᱟᱦᱮᱱᱟᱭ, ᱟᱡ ᱜᱮ ᱚᱱ ᱛᱟᱦᱮᱱᱟᱭ᱾ ᱦᱮᱸ᱾ ᱱᱩᱭᱟᱜ ᱟᱭᱰᱤ ᱡᱷᱚᱛᱚ ᱟᱡ ᱴᱷᱮᱱ ᱛᱟᱦᱮᱸ ᱞᱮᱱᱟ᱾ ᱠᱟᱨᱚᱱ ᱩᱱᱤ ᱠᱩᱲᱤ ᱜᱤᱫᱽᱨᱟᱹ ᱵᱟᱰᱟᱭ ᱴᱷᱤᱠ ᱜᱮᱭᱟ, ᱟᱹᱠᱤᱱ ᱢᱚᱫᱽᱫᱷᱮ ᱨᱮ ᱨᱤᱞᱮᱥᱚᱱᱥᱤᱯ ᱨᱮ ᱢᱮᱱᱟᱜ ᱠᱤᱱᱟ ᱴᱷᱤᱠ ᱴᱷᱟᱠ, ᱦᱚᱭᱛᱳ ᱥᱮᱨᱚᱠᱚᱢ ᱵᱷᱟᱵᱮ ᱥᱮᱭᱟᱨ, ᱚᱱᱟᱛᱮ ᱥᱮᱭᱟᱨ ᱟᱠᱟᱫᱮᱭᱟ ᱡᱷᱚᱛᱚ ᱠᱤᱪᱷᱩ᱾ ᱟᱡ ᱜᱮ ᱦᱮᱱᱰᱮᱞ ᱛᱟᱦᱮᱱ ᱛᱟᱭᱟ ᱡᱷᱚᱛᱚ ᱠᱤᱪᱷᱩ᱾ ᱟᱨ ᱩᱱᱤ ᱠᱩᱲᱤ ᱜᱤᱫᱽᱨᱟᱹ ᱫᱚ ᱵᱟᱭ ᱵᱟᱲᱟᱭ ᱛᱟᱦᱮᱸᱫ ᱡᱮ ᱵᱟᱯᱞᱟ ᱟᱠᱟᱱᱟ, ᱜᱤᱫᱽᱨᱟᱹ ᱠᱚ ᱢᱮᱱᱟᱜ ᱠᱚ ᱛᱟᱭᱟ? ᱛᱚ ᱪᱤᱠᱟᱹᱛᱮ ᱵᱟᱰᱟᱭᱟ? ᱱᱚᱣᱟ ᱫᱚ ᱞᱚᱵᱚᱭ ᱢᱮᱛᱟᱭᱟ ᱛᱚᱵᱮ ᱛᱚ᱾ ᱱᱚᱣᱟ ᱫᱚ ᱪᱤᱠᱟᱹᱛᱮ ᱵᱟᱰᱟᱭᱟ? ᱩᱱᱤ ᱫᱚ ᱟᱡ ᱟᱨ ᱢᱤᱫᱴᱟᱝ ᱮᱴᱟᱜ ᱜᱟᱛᱮ ᱠᱩᱲᱤ ᱜᱤᱫᱽᱨᱟᱹ ᱢᱮᱛᱟ ᱠᱟᱫᱮᱭᱟᱭ᱾ ᱦᱮᱸ᱾ ᱮᱴᱟᱜ ᱠᱩᱲᱤ ᱜᱤᱫᱽᱨᱟᱹ ᱢᱮᱛᱟ ᱫᱮᱭᱟ ᱡᱮ, "ᱟᱢ ᱢᱟ ᱱᱩᱭ ᱥᱟᱛᱮᱢ ᱨᱚᱯᱚᱲ ᱠᱟᱱᱟ, ᱟᱢ ᱠᱤᱢ ᱵᱟᱰᱟᱭᱟ ᱡᱮ ᱞᱚᱵᱚ ᱦᱟᱸᱥᱫᱟ ᱡᱮ ᱢᱟᱲᱟᱝ ᱵᱟᱯᱞᱟ ᱨᱮᱱ ᱫᱚᱭ?" ᱛᱚᱠᱷᱚᱱ ᱢᱮᱛᱟ ᱠᱟᱫᱮᱭᱟ, ᱱᱚᱣᱟ ᱠᱚ ᱱᱤᱭᱮ ᱦᱚᱸᱛᱚ ᱟᱡ ᱱᱚᱣᱟ ᱢᱩᱫᱽᱨᱮ ᱥᱚᱠᱴ ᱠᱟᱱᱟᱭ᱾ ᱟᱨ ᱫᱷᱚᱨᱚ ᱨᱚᱯᱚᱲ ᱦᱩᱭ ᱠᱟᱱ ᱛᱮᱜᱮ ᱚᱱᱟ ᱢᱩᱫᱽᱨᱮ ᱡᱟᱦᱟᱱᱟᱜ ᱦᱩᱭ ᱠᱟᱱᱟ, ᱚᱱᱟᱛᱮ ᱱᱤᱱᱟᱹᱜ ᱫᱷᱟᱹᱵᱤᱡ ᱪᱟᱞᱟᱣ ᱠᱟᱱᱟ, ᱵᱟᱠᱷᱟᱱ ᱛᱷᱚᱲᱤ ᱦᱩᱭ ᱠᱚᱜᱼᱟ᱾ ᱩᱱᱟᱹᱜ ᱡᱩᱫᱤ ᱟᱢ ᱨᱚᱯᱚᱲ ᱥᱟᱱᱟᱭᱮᱫ ᱢᱮᱭᱟ, ᱤᱱᱟᱹ ᱠᱚᱨᱮ ᱡᱩᱫᱤ ᱟᱡ ᱜᱮ ᱡᱩᱫᱤ ᱯᱩᱨᱟᱹ ᱠᱟᱛᱷᱟ ᱥᱮᱭᱟᱨ ᱠᱮᱭᱟᱭ ᱡᱮ ᱱᱚᱝᱠᱟ ᱱᱚᱝᱠᱟ ᱤᱧ ᱢᱟᱲᱟᱝ ᱞᱟᱦᱟᱨᱮ ᱱᱚᱝᱠᱟ ᱵᱟᱯᱞᱟ ᱨᱮᱱᱟᱜ ᱱᱤᱛᱚᱜ ᱫᱚ ᱵᱟᱹᱪᱩᱜ ᱤᱧᱟ ᱥᱮ ᱪᱮᱫ ᱡᱟᱦᱟᱱᱟᱜ ᱜᱮ, ᱡᱩᱫᱤ ᱱᱚᱣᱟ ᱜᱮ ᱡᱩᱫᱤ ᱟᱡ ᱢᱟᱲᱟᱝ ᱨᱮ ᱢᱟᱱᱮ ᱵᱮᱥ ᱛᱮ ᱥᱮᱭᱟᱨ ᱠᱮᱭᱟᱭ ᱥᱮ, ᱩᱱᱟᱹᱜ ᱮᱯᱷᱮᱠᱴ ᱟᱡ ᱢᱚᱫᱽᱫᱷᱮ ᱨᱮᱫᱚ ᱵᱟᱝ ᱯᱟᱲᱟᱣ ᱠᱚᱜᱼᱟ᱾ ᱟᱡ ᱫᱚ ᱩᱱᱟᱹᱜ 3-4 ᱵᱚᱪᱷᱚᱨ ᱫᱷᱚᱨᱮ, ᱩᱱᱟᱹᱜ ᱫᱤᱱ ᱫᱷᱚᱨᱮ ᱨᱚᱯᱚᱲ ᱦᱤᱡᱩᱜ ᱠᱟᱱᱟ ᱱᱩᱭ ᱠᱩᱲᱤ ᱥᱟᱛᱮ, ᱞᱤᱵᱷᱤᱝ ᱨᱮᱠᱤᱱ ᱛᱟᱦᱮᱱ ᱠᱟᱱᱟ, ᱠᱳᱱᱳ ᱠᱳᱱᱳ ᱫᱤᱱ ᱫᱚ ᱜᱚᱴᱟ ᱤᱭᱟᱹ ᱠᱚᱣᱟ᱾ ᱟᱨ ᱞᱟᱥᱴ ᱢᱚᱱᱛᱷ ᱨᱮ ᱱᱚᱝᱠᱟ ᱩᱱᱟᱹᱜ ᱵᱚᱪᱷᱚᱨ ᱯᱚᱨ ᱱᱚᱝᱠᱟ ᱥᱮ ᱡᱩᱫᱤ ᱟᱸᱡᱚᱢᱟᱭ, ᱛᱟᱦᱞᱮ ᱱᱩᱭᱟᱜ ᱢᱟᱭᱤᱱᱰ ᱨᱮ ᱟᱡ ᱪᱮᱫ ᱞᱮᱠᱟ ᱪᱟᱞᱟᱜ ᱛᱟᱭᱟ? ᱛᱟᱦᱞᱮ ᱱᱤᱛᱚᱜ ᱡᱷᱚᱛᱚ ᱫᱚ ᱢᱟᱱᱮ ᱯᱷᱟᱥᱴ ᱚᱠᱟ, ᱚᱱᱟ ᱯᱷᱟᱥᱴ ᱫᱚ ᱵᱟᱠᱚ ᱧᱮᱞᱟ, ᱯᱨᱮᱡᱮᱱᱴ ᱚᱠᱟ ᱪᱟᱞᱟᱜ ᱠᱟᱱᱟ ᱱᱚᱣᱟ ᱜᱮᱠᱚ ᱧᱮᱞᱟ ᱠᱚ᱾ ᱛᱚ ᱯᱨᱮᱡᱮᱱᱴ ᱨᱮ ᱡᱟᱦᱟᱸ ᱛᱟᱦᱮᱸ ᱞᱮᱱᱟ ᱱᱚᱣᱟ ᱢᱟ ᱡᱷᱚᱛᱚ ᱜᱮ ᱧᱮᱞᱚᱜ ᱠᱟᱱᱟ, ᱡᱷᱚᱛᱚ ᱦᱚᱲ ᱠᱚ ᱵᱟᱰᱟᱭ ᱠᱚ ᱥᱟᱹᱨᱤ ᱠᱟᱛᱷᱟ᱾ ᱯᱨᱮᱡᱮᱱᱴ ᱡᱟ ᱪᱟᱞᱟᱜ ᱠᱟᱱ ᱛᱟᱦᱮᱸᱱᱟ, ᱚᱱᱟ ᱢᱟ ᱡᱷᱚᱛᱚ ᱞᱚᱵᱚ ᱥᱟᱛᱮ ᱡᱷᱚᱛᱚ ᱨᱤᱞᱮᱥᱚᱱᱥᱤᱯ ᱨᱮ ᱛᱟᱦᱮᱸ ᱞᱮᱱᱟ ᱤᱱᱟᱹᱜ ᱫᱤᱱ ᱫᱷᱚᱨᱮ᱾ ᱟᱨ ᱱᱚᱣᱟᱴᱟᱜ ᱵᱟᱝ ᱦᱚᱴᱚᱨ ᱠᱟᱛᱮ ᱩᱱᱠᱩ ᱫᱚ ᱵᱷᱤᱭᱩᱥ ᱟᱨ ᱦᱟᱱᱟ ᱱᱟᱦᱟ ᱫᱷᱟᱢᱟ ᱪᱟᱯᱟ ᱮᱢ ᱠᱷᱟᱹᱛᱤᱨ ᱱᱩᱠᱩ ᱢᱟᱱᱮ ᱚᱠᱟ ᱛᱤᱥ ᱠᱟᱞ, ᱛᱤᱥ ᱵᱚᱪᱷᱚᱨ, 2013, 16 ᱥᱮ 15 ᱥᱟᱞ ᱨᱮ, ᱛᱤᱥ ᱥᱟᱞ ᱨᱮ ᱡᱮ ᱵᱚᱭᱯᱷᱨᱮᱱᱰ ᱛᱟᱦᱮᱸ ᱞᱮᱱᱟᱭ, ᱚᱠᱚᱭ ᱜᱮ ᱜᱟᱛᱮ ᱛᱟᱦᱮᱸ ᱞᱮᱱᱟ, ᱢᱤᱫᱴᱟᱝ ᱯᱷᱳᱴᱳ ᱛᱮᱜᱮ ᱯᱨᱩᱯᱷᱚᱜᱼᱟ ᱡᱮ ᱱᱩᱭ ᱡᱮ ᱵᱚᱭᱯᱷᱨᱮᱱᱰ ᱠᱟᱱᱟᱭ? ᱦᱮᱸ᱾ ᱱᱚᱝᱠᱟ ᱜᱟᱛᱮ, ᱱᱩᱭ ᱢᱟ ᱨᱟᱭᱰᱟᱨ ᱠᱩᱲᱤ ᱠᱟᱱᱟᱭ, ᱛᱚ ᱦᱟᱱᱟ ᱱᱟᱣᱟ ᱠᱚ ᱪᱟᱞᱟᱜ ᱛᱟᱦᱮᱱᱟᱠᱚ, ᱯᱩᱨᱟᱹ ᱜᱨᱩᱯ ᱠᱚ ᱪᱟᱞᱟᱜᱼᱟ᱾ ᱟᱨ ᱡᱮ ᱜᱟᱛᱮ ᱦᱩᱭ ᱫᱟᱲᱮᱭᱟᱜᱼᱟᱭ, ᱡᱮ ᱱᱩᱭ ᱡᱮ ᱵᱚᱭᱯᱷᱨᱮᱱᱰ ᱠᱟᱱᱟ, ᱠᱳᱱᱳ ᱢᱟᱱᱮ ᱢᱮᱱᱟᱜᱼᱟ? ᱟᱨ ᱚᱱᱟ ᱥᱟᱵ ᱢᱟᱱᱚ ᱵᱷᱤᱰᱤᱭᱳ ᱧᱮᱞ ᱨᱮᱭᱟᱜ ᱮᱢ ᱥᱮ ᱵᱟᱝᱟ, ᱚᱱᱟ ᱵᱟᱭᱤᱠ ᱨᱮᱱᱟᱜ ᱯᱷᱳᱴᱳ ᱛᱮ ᱧᱮᱞᱮᱜᱼᱟ ᱠᱚ, ᱞᱟᱹᱭᱮᱜᱼᱟ ᱠᱚ ᱡᱮ ᱩᱱᱤ ᱫᱚ ᱡᱮ ᱫᱤᱠᱩ ᱠᱚᱲᱟᱭ ᱜᱤᱯᱷᱴ ᱮ ᱮᱢ ᱠᱟᱫᱮᱭᱟᱭ᱾ ᱩᱱᱟᱹᱜ ᱜᱮ ᱢᱮᱱᱴᱟᱞ ᱯᱨᱚᱵᱞᱮᱢ ᱢᱮᱱᱟᱜ ᱛᱟᱠᱚᱣᱟ ᱥᱟᱱᱛᱟᱲ ᱩᱱᱠᱩ ᱢᱟᱱᱮ ᱦᱚᱲ, ᱡᱮ ᱢᱤᱫᱴᱟᱝ ᱜᱟᱹᱰᱤ ᱥᱟᱛᱮ ᱯᱷᱳᱴᱳ ᱠᱟᱱᱟᱭ, ᱱᱚᱣᱟ ᱧᱮᱞ ᱞᱮᱠᱷᱟᱱ ᱜᱮ ᱟᱠᱚ ᱠᱚ ᱵᱷᱟᱵᱟᱭᱟᱠᱚ ᱡᱮ ᱱᱚᱣᱟ ᱫᱚ ᱜᱤᱯᱷᱴ ᱮ ᱮᱢ ᱠᱟᱫᱮᱭᱟᱭ᱾ ᱤᱱᱟᱹᱜ ᱜᱮ ᱩᱱᱤᱭᱟᱜ ᱴᱟᱠᱟ ᱛᱟᱭ ᱡᱮ ᱚᱱᱟ R15 ᱩᱱᱤ ᱠᱩᱲᱤ ᱜᱤᱯᱷᱴ ᱮ ᱮᱢᱟᱭᱟ, ᱦᱮᱸ? ᱱᱚᱝᱠᱟ ᱢᱟ ᱡᱷᱚᱛᱚ ᱦᱚᱲ ᱜᱮ ᱟᱵᱚ ᱢᱟᱱᱮ ᱡᱟᱦᱟᱸ ᱱᱚᱨᱢᱟᱞ ᱦᱚᱲ ᱠᱟᱱᱟ ᱵᱚᱱ ᱟᱵᱚ, ᱡᱟᱦᱟᱸᱭᱟᱜ ᱢᱤᱫᱴᱟᱝ ᱜᱟᱹᱰᱤ ᱡᱩᱫᱤ ᱵᱮᱥ ᱧᱮᱞᱚᱜᱼᱟ, ᱠᱤᱝᱵᱟ ᱜᱟᱛᱮᱭᱟᱜ ᱠᱟᱱᱟ ᱥᱮ ᱪᱮᱫ, ᱟᱵᱚ ᱦᱚᱸᱛᱚ ᱡᱷᱚᱛᱚ ᱯᱷᱳᱴᱳ ᱵᱚᱱ ᱛᱩᱞᱟᱹᱜ ᱜᱮᱭᱟ᱾ ᱯᱷᱳᱴᱳ ᱛᱩᱞᱟᱹ ᱢᱟᱱᱮ ᱜᱮ ᱱᱩᱭ ᱜᱤᱯᱷᱴ ᱮᱢᱟᱫ ᱫᱮᱭᱟ ᱥᱮ ᱩᱱᱤᱭᱟᱜ ᱜᱟᱹᱰᱤ ᱠᱟᱱᱟ, ᱛᱷᱚᱲᱤ ᱦᱩᱭᱩᱜ ᱜᱮᱭᱟ ᱱᱚᱝᱠᱟ? ᱠᱳᱱᱳ ᱫᱤᱱ ᱦᱚᱸ ᱵᱟᱝ ᱦᱩᱭᱩᱜ ᱜᱮᱭᱟ᱾ ᱠᱤᱱᱛᱩ ᱱᱚᱣᱟ ᱛᱚ ᱵᱷᱩᱞ ᱵᱷᱟᱞ, ᱱᱚᱣᱟ ᱠᱚ ᱱᱤᱭᱟᱹ ᱯᱨᱩᱯᱷ ᱮᱜᱼᱟ ᱠᱚ, ᱤᱭᱟᱹᱭᱮᱜᱼᱟ ᱠᱚ᱾ ᱛᱚ ᱟᱹᱰᱤ ᱜᱟᱱ ᱮᱢᱚᱱ ᱟᱜᱷᱟᱛ ᱧᱟᱢ ᱠᱮᱫ, ᱱᱚᱣᱟ ᱫᱚ ᱪᱮᱫ ᱟᱨ ᱪᱤᱠᱟᱹᱭᱟ? ᱦᱟᱱᱟ ᱱᱟᱦᱟ ᱴᱚᱨᱪᱟᱨ ᱟᱠᱟᱫᱮᱭᱟ ᱱᱚᱝᱠᱟ ᱜᱮ᱾ ᱟᱫᱚ ᱠᱟᱹᱡ ᱪᱩᱞᱩᱝ ᱦᱚᱸ ᱵᱟᱭ ᱩᱭᱦᱟᱹᱨ ᱞᱮᱜᱼᱟ ᱡᱮ ᱟᱠᱚ ᱚᱲᱟᱜ ᱨᱮᱱ ᱟᱭᱳ ᱵᱟᱵᱟ ᱥᱮ ᱵᱚᱭᱦᱟ ᱠᱚ ᱢᱮᱱᱟᱜ ᱠᱚᱣᱟ, ᱱᱚᱝᱠᱟ ᱵᱷᱚᱵᱤᱥᱥᱚᱛ ᱫᱚ ᱵᱟᱭ ᱩᱭᱦᱟᱹᱨ ᱞᱮᱜᱼᱟ᱾ ᱱᱚᱣᱟ ᱩᱭᱦᱟᱹᱨ ᱫᱚ ᱪᱮᱫ, ᱮᱢᱚᱱ ᱥᱮ ᱱᱩᱭ ᱴᱚᱨᱪᱟᱨ ᱟᱠᱟᱱᱟ, ᱟᱡᱟᱜ ᱢᱤᱫᱴᱟᱝ ᱢᱟᱱ ᱥᱚᱱᱢᱟᱱ ᱱᱤᱭᱮ ᱦᱚᱸ ᱠᱟᱛᱷᱟ ᱩᱭᱦᱟᱹᱨ ᱠᱮᱫ ᱛᱮ ᱠᱟᱱᱟ, ᱟᱡ ᱦᱚᱸᱛᱚ ᱢᱤᱫᱴᱟᱝ ᱵᱷᱟᱹᱜᱤ ᱤᱭᱟᱹ ᱨᱮᱱᱟᱜ ᱡᱟᱭᱜᱟ ᱨᱮ, ᱟᱡᱟᱜ ᱛᱚ ᱵᱷᱟᱹᱜᱤ ᱣᱮᱴ ᱢᱮᱱᱟᱜ ᱛᱟᱭᱟ ᱟᱡᱟᱜ ᱦᱚᱸ᱾ ᱚᱱᱟ ᱛᱚ ᱦᱟᱱᱟ ᱱᱟᱣᱟ ᱩᱭᱦᱟᱹᱨ᱾ ᱟᱠᱚ ᱯᱷᱮᱢᱤᱞᱤ ᱦᱚᱸᱛᱚ ᱠᱚ ᱢᱚᱴᱟᱢᱩᱴᱤ ᱟᱡ ᱵᱟᱵᱟ ᱛᱚ ᱤᱭᱟᱹ ᱰᱤᱯᱷᱮᱱᱥ ᱮ ᱛᱟᱦᱮᱸ ᱞᱮᱱᱟ᱾ ᱟᱨᱢᱤ, ᱤᱱᱰᱤᱭᱟᱱ ᱟᱨᱢᱤ ᱛᱟᱦᱮᱸ ᱞᱮᱱᱟ᱾ ᱦᱮᱸ᱾ ᱟᱨ ᱱᱤᱛ ᱫᱷᱟᱹᱵᱤᱡ ᱛᱮ ᱠᱳᱱᱳ, ᱞᱚᱵᱚ ᱦᱟᱸᱥᱫᱟ ᱱᱤᱛ ᱫᱷᱟᱹᱵᱤᱡ ᱛᱮ ᱠᱳᱱᱳ ᱨᱤᱯᱞᱟᱭ ᱵᱷᱤᱰᱤᱭᱳ ᱜᱮ ᱵᱟᱭ ᱮᱢ ᱠᱟᱜᱼᱟ᱾ ᱟᱫᱚ ᱮᱢᱟᱭ ᱚᱠᱟᱨᱮ? ᱩᱱᱤ ᱢᱟ ᱟᱡᱟᱜ ᱜᱮ ᱛᱟᱭ ᱫᱳᱥ᱾ ᱟᱡᱟᱜ ᱜᱮ ᱛᱟᱭ ᱛᱚ ᱫᱳᱥ᱾ ᱩᱱᱤ ᱛᱷᱚᱲᱤ ᱨᱤᱯᱞᱟᱭ ᱵᱷᱤᱰᱤᱭᱳ ᱟᱹᱜᱩ ᱠᱚ ᱢᱮᱛᱟᱭ ᱠᱟᱱᱟ, ᱡᱟᱦᱟᱱᱟᱜ ᱤᱭᱟᱹ, ᱱᱩᱭ ᱛᱷᱚᱲᱤ ᱠᱚ ᱩᱱᱤ ᱪᱮᱫ ᱦᱚᱸ ᱟᱹᱜᱩ ᱜᱮ ᱵᱟᱭ ᱟᱹᱜᱩᱭᱮᱜᱼᱟ᱾ ᱛᱤᱱᱟᱹᱜ ᱫᱤᱱ ᱠᱚᱨᱮ ᱛᱟᱦᱮᱱᱟ ᱫᱮᱠᱷᱟ ᱡᱟᱠ᱾ ᱠᱤᱪᱷᱩ ᱦᱚᱲ ᱢᱟ ᱱᱩᱭᱟᱜ ᱫᱷᱟᱢᱟ ᱪᱟᱯᱟ, ᱤᱱᱴᱟᱨᱱᱮᱥᱱᱟᱞ ᱵᱞᱚᱜᱟᱨ ᱠᱟᱱᱟ ᱢᱮᱱᱛᱮ ᱫᱷᱟᱢᱟ ᱪᱟᱯᱟ ᱮᱢ ᱞᱟᱹᱜᱤᱫ ᱠᱚ ᱮᱠᱫᱚᱢ ᱠᱚ ᱫᱚᱱ ᱟᱹᱪᱩᱨᱚᱜ ᱠᱟᱱᱟ᱾ ᱟᱨ ᱪᱤᱠᱟᱹᱛᱮ ᱫᱷᱟᱢᱟ ᱪᱟᱯᱟ ᱠᱚ ᱮᱢ ᱛᱟᱭᱟ, ᱚᱱᱟ ᱜᱮᱠᱚ ᱪᱮᱥᱴᱟᱭᱮᱜᱼᱟ᱾ ᱟᱨ ᱵᱟᱹᱦᱩ ᱜᱤᱫᱽᱨᱟᱹ ᱦᱚᱸ ᱵᱟᱭ ᱧᱮᱞᱮᱫ ᱠᱤᱱᱟ ᱱᱩᱱᱟᱹᱜ ᱫᱤᱱ ᱫᱷᱚᱨᱮ, ᱠᱳᱱᱳ ᱴᱟᱠᱟ ᱯᱩᱭᱥᱟᱹ ᱵᱟᱭ ᱮᱢᱟ ᱠᱤᱱ ᱠᱟᱱᱟ, ᱦᱮᱸ, ᱛᱚ ᱱᱚᱣᱟ ᱛᱚ ᱠᱤᱪᱷᱩ ᱵᱷᱤᱰᱤᱭᱳ ᱢᱤᱫᱴᱮᱱ ᱠᱚᱨᱟᱣ ᱫᱤᱧ, ᱤᱧ ᱛᱚ ᱠᱚᱢ ᱵᱮᱥᱤ ᱯᱨᱟᱭ ᱵᱷᱤᱰᱤᱭᱳ ᱧᱮᱞ ᱛᱟᱭ ᱜᱮᱭᱟ᱾ ᱚᱠᱟᱨᱮ ᱚᱱᱟᱛᱷ ᱟᱥᱨᱚᱢ ᱠᱚᱨᱮ ᱜᱤᱫᱽᱨᱟᱹ ᱠᱚ ᱪᱮᱫ ᱠᱚ ᱡᱚᱢ ᱦᱚᱪᱚᱭᱮᱫ ᱠᱚᱣᱟ, ᱢᱟᱱᱮ ᱥᱳ ᱟᱯ ᱠᱚᱨᱟ ᱠᱷᱟᱹᱛᱤᱨ, ᱦᱚᱲ ᱴᱷᱮᱱ ᱨᱤᱵᱷᱤᱭᱩ, ᱵᱷᱤᱭᱩ, ᱥᱟᱵᱥᱠᱨᱟᱭᱵᱟᱨ ᱵᱟᱲᱟ ᱠᱷᱟᱹᱛᱤᱨ ᱱᱚᱣᱟ ᱠᱚ ᱱᱚᱴᱟᱝᱠᱤ ᱠᱚᱨᱟᱜᱼᱟᱭ᱾ ᱚᱛᱷᱚᱪᱚ ᱱᱤᱡᱮᱨ ᱜᱤᱫᱽᱨᱟᱹ ᱵᱟᱹᱦᱩ ᱡᱚᱢᱟᱜ ᱵᱟᱭ ᱮᱢᱟ ᱠᱤᱱᱟ ᱟᱨ ᱦᱟᱸᱰᱮ ᱜᱤᱫᱽᱨᱟᱹ ᱡᱚᱢᱟᱜ ᱮᱢᱟ ᱠᱚ ᱠᱟᱱᱟ᱾ ᱚᱱᱟ ᱠᱤᱪᱷᱩ ᱫᱟᱱ ᱨᱮ ᱫᱚ ᱚᱱᱟ ᱪᱮᱫ ᱫᱚᱨᱠᱟᱨ? ᱱᱚᱣᱟ ᱠᱚᱜᱮ ᱟᱢ ᱟᱢᱨᱮᱱ ᱜᱤᱫᱽᱨᱟᱹ ᱢᱟᱹᱭ ᱮᱢᱟ ᱠᱚᱢ ᱥᱮ᱾ ᱟᱨ ᱱᱚᱣᱟ ᱥᱟᱶᱛᱟ ᱥᱚᱢᱟᱡᱽ ᱨᱮ ᱧᱮᱞ ᱢᱮ, ᱩᱱᱟᱹᱜ ᱪᱚᱨᱚᱠ, ᱢᱟᱱᱮ ᱫᱚᱞ ᱵᱟᱫᱚᱞ ᱟᱛᱮ ᱪᱮᱠᱟ ᱠᱚ ᱵᱟᱯᱞᱟ ᱠᱟᱫᱮᱭᱟ᱾ ᱛᱚ ᱵᱟᱯᱞᱟ ᱠᱟᱛᱮ ᱛᱮ ᱱᱤᱛᱚᱜ ᱩᱱᱤ ᱠᱩᱲᱤᱭᱟᱜ ᱵᱤᱨᱳᱫᱷᱤ ᱛᱮ ᱚᱠᱚᱭ ᱵᱟᱠᱚ ᱛᱤᱸᱜᱩᱱ ᱠᱟᱱᱟ᱾ ᱛᱟᱦᱞᱮ ᱩᱱᱤ, ᱢᱟᱱᱮ, ᱩᱱᱤ ᱪᱮᱫ ᱮ ᱪᱤᱠᱟᱹ ᱟᱠᱟᱫ ᱱᱚᱝᱠᱟ? ᱟᱫᱚ ᱱᱩᱭ ᱫᱚ ᱡᱮᱦᱮᱛᱩ ᱤᱱᱴᱟᱨᱱᱮᱥᱱᱟᱞ ᱵᱞᱚᱜᱟᱨ ᱠᱟᱱᱟᱭ ᱛᱚ, ᱚᱱᱟ ᱠᱷᱟᱹᱛᱤᱨ ᱪᱮᱫ ᱦᱚᱸ ᱱᱩᱭᱟᱜ ᱵᱟᱠᱚ ᱤᱭᱟᱹᱜᱼᱟ᱾ ᱵᱷᱟᱵᱟ ᱠᱚ ᱤᱱᱟᱹᱜ ᱜᱟᱱ ᱥᱟᱵᱥᱠᱨᱟᱭᱤᱵ ᱛᱟᱭ ᱛᱮ ᱤᱱᱴᱟᱨᱱᱮᱥᱱᱟᱞ ᱵᱞᱚᱜᱟᱨ ᱠᱟᱱᱟ, ᱜᱚᱴᱟ ᱫᱮᱥ ᱵᱤᱫᱮᱥ ᱮ ᱫᱟᱬᱟᱱ ᱠᱟᱱᱟ, ᱦᱟᱱᱟ ᱵᱟ ᱱᱚᱣᱟ᱾ ᱚᱱᱟᱛᱮ ᱱᱩᱭ ᱵᱟᱧᱪᱟᱣ ᱨᱮᱱᱟᱜ ᱠᱚ ᱪᱮᱥᱴᱟᱭᱟ ᱠᱚ᱾ ᱱᱩᱭ ᱜᱮ ᱡᱩᱫᱤ ᱱᱚᱨᱢᱟᱞ ᱦᱚᱲᱮ ᱛᱟᱦᱮᱸ ᱠᱚᱜᱼᱟ, ᱱᱤᱛᱚᱜ ᱛᱮᱠᱚ ᱫᱟᱞ ᱛᱚᱞ ᱠᱟᱛᱮ ᱠᱚ ᱩᱰᱩᱠ ᱠᱮᱭᱟ ᱦᱚᱛᱠᱚᱢ᱾ ᱟᱨ ᱟᱹᱛᱩ ᱨᱮᱦᱚᱸ ᱩᱱᱤ ᱦᱚᱭᱛᱳ ᱚᱠᱚᱭ ᱦᱟᱸᱜ ᱟᱡ ᱵᱟᱹᱦᱩ, ᱩᱱᱤ ᱨᱮᱱ ᱜᱟᱨᱡᱮᱱ ᱠᱚᱦᱚᱸ ᱵᱟᱠᱚ ᱛᱤᱸᱜᱩᱱ ᱠᱟᱱᱟ ᱡᱮ ᱟᱹᱵᱤᱱ ᱵᱟᱭ ᱧᱮᱞᱮᱫ ᱵᱤᱱᱟ, ᱟᱡ ᱠᱷᱟᱹᱛᱤᱨ ᱟᱹᱵᱤᱱ ᱱᱚᱝᱠᱟᱱᱟᱜ ᱠᱮᱥ ᱵᱤᱱ, ᱵᱟᱠᱷᱟᱱ ᱫᱚ ᱢᱟᱹᱡᱷᱤ ᱢᱟᱹᱡᱷᱤ ᱴᱷᱮᱱ ᱞᱟᱹᱭ ᱵᱤᱱ, ᱡᱟᱛᱮ ᱟᱹᱵᱤᱱ ᱧᱮᱞ ᱵᱤᱱ ᱢᱟ᱾ ᱵᱟᱝ, ᱠᱮᱥ ᱱᱤᱭᱮ ᱫᱚ ᱟᱡ ᱵᱟᱹᱦᱩ ᱞᱟᱹᱭ ᱪᱮᱫ ᱫᱚᱨᱠᱟᱨ? ᱩᱱᱤ ᱤᱭᱟᱹᱜ ᱠᱟᱱᱟ, ᱟᱡ ᱵᱟᱹᱦᱩ ᱵᱷᱟᱹᱜᱤ ᱜᱮᱭᱟᱭ ᱢᱮᱱᱛᱮ, ᱩᱱᱤ ᱵᱚᱲᱚ ᱢᱚᱱᱮᱨ ᱦᱚᱲ ᱠᱟᱱᱟᱭ ᱢᱮᱱᱛᱮ ᱵᱟᱭ ᱠᱮᱥ ᱟᱠᱟᱫᱮᱭᱟ᱾ ᱟᱨ ᱱᱚᱝᱠᱟᱱ ᱫᱤᱥᱚᱢ ᱨᱮᱠᱤ ᱩᱱᱟᱹᱜ ᱜᱟᱱ ᱥᱤᱥᱴᱮᱢ ᱡᱷᱚᱛᱚ ᱠᱚ ᱵᱟᱲᱟᱭᱟ ᱛᱷᱚᱲᱤ? ᱠᱮᱥᱟ ᱠᱚᱣᱟ ᱠᱚ, ᱤᱭᱟᱹ ᱠᱚᱣᱟ ᱠᱚ᱾ ᱚᱸᱰᱮ ᱫᱚ ᱵᱟᱨᱭᱟ ᱵᱟᱯᱞᱟ ᱞᱮᱱᱟ ᱥᱮ ᱢᱤᱫᱴᱮᱱ? ᱵᱟᱨᱭᱟ ᱵᱟᱯᱞᱟ ᱞᱮᱱᱟ, ᱢᱤᱫᱴᱮᱱ ᱫᱚ ᱥᱟᱱᱛᱟᱲ ᱠᱩᱲᱤ, ᱵᱟᱨ ᱜᱤᱫᱽᱨᱟᱹ ᱛᱟᱭ ᱠᱩᱲᱤ ᱜᱤᱫᱽᱨᱟᱹ ᱟᱨ ᱚᱠᱚᱭ ᱢᱩᱰᱟᱹ ᱟᱹᱜᱩ ᱨᱮᱫᱚ ᱱᱩᱭ ᱛᱤ ᱛᱚᱞᱮᱫ ᱠᱚ ᱠᱚᱲᱟ ᱜᱤᱫᱽᱨᱟᱹ᱾ ᱟᱨᱮ ᱚᱸᱰᱮ ᱟᱞᱮᱨᱮᱱ ᱯᱮᱲᱟ ᱢᱮᱱᱟᱜ ᱠᱚᱫᱚ ᱟᱞᱮ ᱫᱤᱥᱚᱢ ᱚᱸᱰᱮ ᱤᱭᱟᱹ, ᱩᱱᱤ ᱜᱮ ᱢᱤᱫᱴᱮᱱ ᱤᱭᱟᱹ ᱢᱟᱢᱚ ᱦᱚᱲ ᱜᱟᱛᱮ ᱠᱟᱱᱟᱭ᱾ ᱚᱸᱰᱮ ᱦᱚᱸ ᱪᱟᱞᱟᱜ ᱛᱟᱦᱮᱱᱟᱭ, ᱛᱟᱨᱯᱚᱨᱮ ᱟᱞᱮ ᱢᱟᱢᱚ ᱚᱲᱟᱜ ᱦᱚᱸ ᱪᱟᱞᱟᱣ ᱞᱮᱱᱟᱭ ᱞᱚᱵᱚ᱾ ᱦᱮᱸ᱾ ᱛᱟᱨᱯᱚᱨᱮ ᱢᱟᱥᱤ ᱚᱲᱟᱜ, ᱛᱟᱨᱯᱚᱨᱮ ᱦᱟᱱᱮ ᱥᱩᱠᱤ ᱢᱟᱥᱤ ᱛᱟᱠᱚ ᱚᱲᱟᱜ ᱦᱚᱸ ᱪᱟᱞᱟᱣ ᱞᱮᱱᱟᱭ᱾ ᱟᱪᱪᱷᱟ᱾ ᱪᱤᱱᱦᱟᱹᱣ ᱜᱮᱭᱟ ᱠᱚ ᱩᱱᱤ ᱫᱚ ᱵᱷᱟᱹᱜᱤ ᱞᱮᱠᱟ ᱡᱷᱚᱛᱚ᱾ ᱦᱮᱸ, ᱞᱚᱵᱚ ᱛᱟᱠᱚ ᱫᱚ ᱛᱤᱱᱟᱹᱜ ᱵᱚᱭᱦᱟᱜᱼᱟ? ᱥᱮ ᱪᱮᱫ ᱞᱮᱠᱟᱱ? ᱩᱱᱠᱩ ᱫᱚ ᱩᱱᱤ ᱚᱠᱚᱭ ᱪᱮᱫᱠᱟ ᱟᱡ ᱫᱤᱫᱤ ᱢᱮᱱᱟᱭᱟ ᱟᱨ ᱟᱡᱤᱡ ᱵᱷᱟᱭ ᱪᱮᱫ ᱞᱮᱠᱟ ᱚᱠᱚᱭ ᱢᱮᱱᱟᱭ ᱛᱟᱭᱟ ᱱᱟᱦᱟᱜ᱾ ᱦᱮᱸ᱾ ᱟᱡ ᱫᱤᱫᱤ ᱢᱟ ᱡᱟᱢᱟᱭ ᱞᱮᱫᱮᱭᱟ ᱠᱚ ᱥᱮ ᱵᱟᱠᱚ ᱡᱟᱢᱟᱭ ᱞᱮᱫᱮ ᱠᱤᱱ ᱱᱚᱰᱮ ᱜᱮ ᱢᱮᱱᱟᱭᱟ᱾ ᱱᱩᱭ ᱦᱚᱸ ᱟᱡ ᱫᱤᱫᱤ ᱦᱚᱸᱛᱚ ᱪᱮᱫ ᱞᱮᱠᱟᱱᱤᱡ 420 ᱠᱩᱲᱤ ᱜᱤᱫᱽᱨᱟᱹ ᱠᱟᱱᱟᱭ, ᱱᱩᱭ ᱦᱚᱸ ᱮᱲᱮ ᱠᱟᱛᱷᱟ ᱦᱟᱱᱟ ᱱᱟᱣᱟ ᱩᱞᱴᱟᱹ ᱯᱟᱞᱴᱟ ᱞᱟᱹᱭ ᱟᱹᱪᱩᱨᱮᱜᱼᱟ᱾ ᱦᱮᱸ᱾ ᱚᱠᱟ ᱥᱟᱹᱨᱤ ᱠᱟᱛᱷᱟ ᱱᱚᱣᱟ ᱜᱮ ᱞᱟᱹᱭ ᱢᱮᱥᱮ᱾ ᱦᱮᱸ᱾ ᱛᱟᱯᱚᱨᱮ ᱟᱡ ᱛᱮᱧᱟᱝ ᱪᱮᱫ ᱞᱮᱠᱟᱱᱤᱡ ᱱᱩᱭ ᱢᱟ ᱫᱷᱚᱨᱚ ᱟᱹᱛᱩ ᱨᱤᱱᱤᱡ ᱡᱚᱛᱚ ᱟᱵᱟᱨ ᱥᱟᱹᱨᱤ ᱠᱟᱛᱷᱟ ᱞᱟᱹᱭ ᱠᱮᱜᱼᱟᱭ᱾ ᱦᱮᱸ᱾ ᱟᱞᱮ ᱜᱮ ᱫᱚᱞ ᱵᱚᱫᱚᱞ ᱠᱟᱛᱮ ᱞᱮ ᱟᱹᱜᱩ ᱟᱠᱟᱫᱮᱭᱟ ᱵᱟᱹᱦᱩ᱾ ᱜᱚᱱ ᱯᱚᱱ ᱡᱷᱚᱛᱚ ᱞᱮᱠᱷᱟ ᱠᱟᱛᱮ ᱞᱮ ᱱᱚᱝᱠᱟ ᱵᱟᱯᱞᱟ ᱦᱩᱭ ᱠᱟᱱᱟ᱾ ᱚᱸᱰᱮᱱᱤᱡ ᱢᱟᱹᱡᱷᱤ ᱦᱚᱸᱛᱚᱭ ᱨᱮᱵᱮᱱ ᱟᱠᱟᱱᱟ, ᱩᱱᱤ ᱦᱚᱸᱛᱚᱭ ᱞᱟᱹᱭ ᱠᱮᱜᱼᱟ ᱡᱮ ᱵᱟᱝ ᱥᱟᱹᱨᱤᱜᱮ ᱵᱟᱯᱞᱟ ᱟᱠᱟᱱ ᱜᱮᱭᱟ ᱦᱟᱸᱜ᱾ ᱦᱮᱸ, ᱡᱷᱚᱛᱚ ᱦᱚᱲ ᱜᱮᱠᱚ ᱤᱭᱟᱹ ᱠᱟᱜᱼᱟ᱾ ᱟᱨ ᱫᱤᱥᱚᱢ ᱥᱟᱭᱤᱰ ᱫᱚ ᱡᱷᱚᱛᱚ ᱠᱚ ᱵᱟᱰᱟᱭ ᱛᱟᱦᱮᱱ ᱜᱮᱭᱟ᱾ ᱠᱤᱱᱛᱩ ᱡᱮᱦᱮᱛᱩ ᱱᱚᱝᱠᱟ ᱪᱟᱞᱟᱜ ᱠᱟᱱᱟ, ᱚᱠᱚᱭ ᱵᱟᱰᱟᱭ ᱡᱮ ᱱᱩᱭ ᱱᱮᱛᱟᱨ ᱢᱟ ᱯᱟᱨᱥᱚᱱᱟᱞ ᱞᱟᱭᱤᱯᱷ ᱨᱮ ᱡᱷᱚᱛᱚ ᱦᱚᱲ ᱥᱟᱛᱮ ᱵᱟᱠᱚ ᱤᱱᱴᱟᱨᱯᱷᱮᱭᱟᱨ ᱜᱮᱭᱟ ᱥᱮ᱾ ᱦᱮᱸ᱾ ᱯᱟᱪᱮ ᱠᱚ ᱞᱟᱹᱭᱟ ᱦᱚᱭᱛᱳ ᱢᱮᱱᱟᱜ ᱠᱤᱱᱟ, ᱦᱚᱭᱛᱳ ᱱᱚᱝᱠᱟ ᱡᱷᱚᱛᱚ ᱫᱚ ᱵᱟᱠᱚ ᱵᱟᱰᱟᱭᱟ᱾ ᱟᱨ ᱱᱩᱭ ᱡᱮ ᱟᱢ ᱵᱟᱹᱦᱩ ᱢᱮᱱᱟᱭ ᱛᱟᱢᱟ, ᱛᱟᱨ ᱢᱚᱫᱽᱫᱷᱮ ᱨᱮ ᱱᱚᱛᱮ ᱦᱚᱸᱢ ᱨᱚᱯᱚᱲ ᱠᱟᱱᱟ᱾ ᱟᱨ ᱢᱤᱫᱴᱟᱝ ᱵᱷᱤᱰᱤᱭᱳ ᱨᱮᱦᱚᱸ ᱛᱚ ᱞᱟᱹᱭ ᱠᱟᱜᱼᱟ, ᱱᱤᱭᱟᱹ ᱵᱟᱯᱞᱟ ᱠᱟᱱᱟ ᱱᱚᱣᱟ ᱫᱚ ᱵᱟᱭ ᱞᱟᱹᱭᱮᱜᱼᱟ, ᱱᱚᱛᱮ ᱫᱚ ᱞᱟᱹᱭᱮᱜᱼᱟᱭ, ᱦᱮᱸ, ᱥᱳᱞᱳᱢᱤ ᱥᱟᱛᱮ ᱨᱤᱞᱮᱥᱚᱱᱥᱤᱯ ᱨᱮ ᱢᱮᱱᱟᱧᱟ, ᱱᱩᱭᱤᱧ ᱠᱩᱥᱤᱭᱟᱭ ᱠᱟᱱᱟ, ᱱᱤᱝᱠᱟᱹ ᱵᱟᱯᱞᱟ ᱦᱟᱱᱟ ᱱᱟᱣᱟ ᱱᱤᱭᱟᱹ ᱡᱷᱚᱛᱚ ᱚᱱᱠᱟ ᱥᱮ ᱞᱟᱹᱭ ᱠᱟᱜᱼᱟ᱾ ᱫᱷᱚᱨᱚ ᱩᱰᱤᱭᱟᱹ ᱛᱮᱠᱚ ᱠᱩᱞᱤᱭᱮ ᱠᱟᱱ ᱛᱟᱦᱮᱱᱟ, ᱤᱱᱴᱟᱨᱵᱷᱤᱭᱩ ᱩᱰᱤᱭᱟᱹ ᱤᱭᱟᱹ ᱨᱮ ᱞᱟᱹᱭ ᱠᱟᱜᱼᱟᱭ᱾ ᱩᱱᱤ ᱠᱩᱲᱤ ᱥᱟᱛᱮ ᱱᱚᱝᱠᱟ ᱜᱮ ᱟᱡ ᱠᱷᱟᱨᱟᱯ ᱵᱮᱵᱚᱦᱟᱨ ᱟᱠᱟᱫᱼᱟᱭ, ᱢᱮᱱᱴᱟᱞ ᱴᱚᱨᱪᱟᱨ ᱟᱠᱟᱫᱟᱭ᱾ ᱩᱱᱤ ᱠᱩᱲᱤ ᱜᱤᱫᱽᱨᱟᱹ ᱟᱡᱟᱜ ᱢᱟᱱ ᱥᱚᱱᱢᱟᱱ ᱤᱫᱤ ᱠᱟᱛᱮ ᱩᱱᱤ ᱫᱚ ᱱᱚᱝᱠᱟ ᱥᱩᱭᱥᱟᱭᱤᱰ ᱠᱚᱨᱟᱣ ᱠᱟᱜᱼᱟᱭ᱾ ᱠᱟᱨᱚᱱ ᱟᱡ ᱵᱷᱟᱵᱟ ᱠᱮᱜᱼᱟᱭ, ᱤᱧ ᱩᱱᱟᱹᱜ ᱵᱷᱟᱹᱜᱤ ᱠᱩᱲᱤ ᱜᱤᱫᱽᱨᱟᱹ ᱠᱟᱹᱱᱟᱹᱧ, ᱩᱱᱟᱹᱜ ᱤᱭᱟᱹ, ᱟᱨ ᱛᱟᱨ ᱢᱚᱫᱽᱫᱷᱮ ᱱᱤᱛᱚᱜ ᱤᱧ ᱵᱟᱨᱭᱟ ᱵᱟᱹᱦᱩ, ᱵᱟᱨᱭᱟ ᱮᱨᱟ ᱠᱚᱲᱟ ᱜᱤᱫᱽᱨᱟᱹ ᱥᱟᱛᱮ ᱱᱚᱝᱠᱟ ᱥᱮ ᱯᱷᱟᱸᱥᱟᱭᱮᱱᱟᱹᱧ᱾ ᱱᱤᱝᱠᱟᱹ ᱥᱮ ᱛᱟᱨ ᱢᱚᱫᱽᱫᱷᱮ ᱡᱷᱚᱛᱚ ᱚᱱᱟ, ᱡᱷᱚᱛᱚ ᱯᱩᱨᱟᱹ ᱥᱳᱥᱟᱞ ᱢᱤᱰᱤᱭᱟ ᱨᱮ ᱡᱷᱚᱛᱚ ᱠᱚ ᱵᱟᱰᱟᱭ ᱪᱟᱵᱟ ᱠᱮᱜᱼᱟ ᱠᱚ, ᱤᱭᱟᱹ ᱠᱮᱜᱼᱟ ᱠᱚ, ᱛᱟᱨ ᱢᱚᱫᱽᱫᱷᱮ ᱱᱚᱝᱠᱟ ᱥᱮ ᱩᱰᱩᱠ ᱮᱱᱟ, ᱛᱚ ᱪᱤᱠᱟᱹᱭᱟᱭ? ᱟᱡᱟᱜ ᱵᱚᱦᱚᱜ ᱛᱚ ᱵᱟᱭ ᱠᱟᱹᱢᱤ ᱞᱮᱜᱼᱟ ᱥᱮᱨᱚᱠᱚᱢ ᱵᱷᱟᱵᱮ᱾ ᱟᱫᱚ ᱱᱤᱛᱚᱜ ᱱᱚᱜᱼᱚᱭ ᱫᱤᱥᱚᱢ ᱫᱩᱱᱤᱭᱟᱹ ᱠᱷᱚᱱᱮᱢ ᱥᱟᱦᱟᱭᱮᱱᱟ, ᱟᱨ ᱪᱮᱫ ᱦᱩᱭᱱᱟ? ᱦᱳᱭ᱾ ᱟᱫᱚ ᱱᱚᱣᱟ ᱫᱚ ᱟᱡ ᱵᱟᱭ ᱪᱤᱱᱛᱟᱹ ᱟᱹᱪᱩᱨᱮᱜᱼᱟ, ᱯᱟᱪᱮᱫ ᱞᱟᱹᱭᱮᱜᱼᱟᱭ ᱵᱚᱫᱱᱟᱢ ᱢᱤᱫᱴᱟᱝ ᱟᱡ ᱤᱱᱥᱟᱞᱴ, ᱱᱚᱣᱟᱴᱟᱜ ᱟᱡ ᱵᱟᱭ ᱤᱭᱟᱹ ᱪᱤᱱᱛᱟᱹ ᱟᱹᱪᱩᱨ ᱠᱟᱛᱮ ᱦᱚᱭᱛᱳ ᱵᱟᱭ ᱥᱟᱦᱟᱣ ᱫᱟᱲᱮᱭᱟᱜᱼᱟ ᱱᱚᱣᱟ ᱠᱚ, ᱦᱚᱭᱛᱳ ᱪᱤᱱᱛᱟᱹ ᱵᱟᱲᱟ ᱠᱮᱜᱼᱟ ᱦᱚᱭᱛᱳ ᱪᱮᱫ ᱤᱧ ᱤᱭᱟᱹ ᱱᱚᱝᱠᱟ ᱥᱮ ᱤᱭᱟᱹᱭᱮᱱᱟ, ᱪᱮᱫ ᱞᱮᱠᱟ ᱥᱮ ᱯᱷᱮᱥᱟ ᱵᱟᱭ ᱯᱷᱮᱥᱟ᱾ ᱟᱹᱰᱤ ᱜᱟᱱ ᱠᱩᱲᱤ ᱜᱤᱫᱽᱨᱟᱹ ᱟᱹᱰᱤ ᱜᱟᱱ ᱢᱮᱱᱟᱜ ᱠᱚᱣᱟ ᱥᱮ, ᱚᱱᱠᱟ ᱥᱮ ᱟᱹᱰᱤ ᱜᱟᱱ ᱜᱮ ᱯᱩᱨᱟᱹ ᱠᱟᱹᱡ ᱛᱟᱞᱟᱝ ᱦᱚᱸ ᱢᱟᱱᱮ ᱢᱟᱱ ᱥᱚᱱᱢᱟᱱ ᱱᱤᱭᱮ ᱢᱟᱱᱮ ᱠᱟᱹᱡ ᱫᱚᱢᱮ ᱠᱚ ᱤᱭᱟᱹᱜ ᱟᱠᱚ, ᱠᱟᱹᱡ ᱛᱟᱞᱟᱝ ᱦᱚᱸ ᱵᱟᱠᱚ ᱤᱭᱟᱹ ᱵᱟᱝ᱾ ᱦᱮᱸ᱾ ᱵᱟᱝᱠᱷᱟᱱ ᱩᱱᱤ ᱩᱱᱟᱹᱜ ᱤᱭᱟᱹ ᱠᱩᱲᱤ ᱜᱤᱫᱽᱨᱟᱹ ᱠᱟᱱᱟᱭ ᱩᱱᱟᱹᱜ ᱮᱱᱛᱮ᱾ ᱦᱮᱸ᱾ ᱠᱟᱨᱚᱱ ᱱᱚᱰᱮ 100 ᱨᱮ 100% ᱞᱚᱵᱚ ᱦᱟᱸᱥᱫᱟ ᱜᱮ ᱫᱳᱥᱤ ᱜᱮᱭᱟ ᱱᱚᱰᱮ ᱫᱚ᱾ ᱦᱮᱸ᱾ ᱟᱡ ᱡᱩᱫᱤ ᱱᱤᱨᱫᱳᱥ ᱦᱩᱭ ᱠᱚᱜᱼᱟᱭ, ᱱᱤᱛᱚᱜ ᱛᱮ ᱯᱩᱨᱟᱹ ᱵᱩᱠ ᱯᱷᱩᱞᱮ ᱩᱰᱩᱠ ᱠᱚᱜᱼᱟᱭ ᱡᱮ ᱵᱟᱝᱟ ᱠᱩᱲᱤ ᱜᱤᱫᱽᱨᱟᱹ ᱜᱮ ᱱᱚᱝᱠᱟ ᱥᱮ ᱵᱟᱭ ᱟᱸᱡᱚᱢᱮᱫ ᱛᱟᱦᱮᱱᱟ ᱠᱟᱛᱷᱟ, ᱥᱮ ᱟᱹᱞᱤᱧ ᱢᱚᱫᱽᱫᱷᱮ ᱨᱮ ᱢᱤᱥᱟᱱᱰᱟᱨᱥᱴᱮᱱᱰᱤᱝ ᱱᱚᱝᱠᱟ ᱦᱩᱭ ᱞᱮᱱᱟ, ᱪᱮᱫ ᱚᱱᱠᱟ ᱡᱟᱦᱟᱱᱟᱜ ᱜᱮ ᱠᱟᱱᱟ, ᱡᱷᱟᱜᱽᱲᱟ ᱦᱩᱭ ᱫᱟᱲᱮᱭᱟᱜ ᱜᱮᱭᱟ, ᱱᱚᱝᱠᱟ ᱥᱮ ᱱᱚᱝᱠᱟ ᱠᱷᱚᱱ ᱵᱩᱠ ᱯᱷᱩᱞᱮ ᱩᱰᱩᱠ ᱠᱚᱜᱼᱟᱭ᱾ ᱦᱮᱸ᱾ ᱛᱟᱦᱞᱮ ᱚᱱᱮ ᱡᱮ ᱤᱱᱥᱴᱟᱜᱨᱟᱢ ᱨᱮ ᱟᱡᱟᱜ ᱡᱟᱦᱟᱱᱟᱜ ᱮᱢ ᱨᱮᱫ ᱛᱟᱭᱟᱭ, ᱯᱷᱳᱴᱳ ᱛᱷᱮᱠᱮ, ᱨᱤᱞᱥ ᱵᱷᱤᱰᱤᱭᱳ ᱛᱷᱮᱠᱮ, ᱪᱮᱫᱟᱜ ᱰᱤᱞᱤᱴᱟ? ᱟᱡ ᱢᱟ ᱵᱟᱭ ᱰᱤᱞᱤᱴ ᱠᱮᱭᱟ, ᱛᱟᱦᱚᱞᱮ ᱪᱤᱠᱟᱹᱭᱮᱱᱟ? ᱵᱚᱸᱜᱟ ᱛᱟᱞᱟᱭᱮᱱᱟ, ᱵᱚᱸᱜᱟ ᱛᱟᱞᱟᱭᱮᱱᱟᱭ, ᱱᱚᱣᱟ ᱴᱷᱤᱠ ᱛᱟᱦᱮᱸ ᱫᱚᱦᱚ ᱠᱚᱜᱼᱟ? ᱢᱟᱱᱮ ᱡᱟᱦᱟᱸ ᱛᱟᱦᱮᱸ ᱞᱮᱱᱟ ᱡᱷᱚᱛᱚ ᱠᱤᱪᱷᱩ ᱰᱤᱞᱤᱴ ᱪᱟᱵᱟ ᱠᱮᱜᱼᱟᱭ ᱱᱚᱰᱮ ᱠᱷᱚᱱ᱾ ᱢᱤᱫ ᱫᱤᱱ, ᱢᱟᱱᱮ ᱢᱤᱫ ᱫᱤᱱ ᱦᱚᱸ ᱵᱟᱭ ᱫᱮᱨᱤ ᱠᱟᱜᱼᱟ, ᱛᱮᱦᱮᱧ ᱥᱩᱥᱟᱭᱤᱰ ᱛᱮᱦᱮᱧ ᱠᱚᱨᱟᱣ ᱠᱟᱜ, ᱜᱷᱟᱴᱟ ᱜᱷᱟᱴ ᱡᱷᱚᱛᱚ ᱰᱤᱞᱤᱴ ᱚᱴᱟᱝ ᱪᱟᱵᱟᱭᱮᱱ ᱛᱟᱭᱟ, ᱟᱨ ᱵᱟᱹᱪᱩᱜ ᱟᱹᱱᱤᱡ᱾ ᱛᱟᱦᱚᱞᱮ? ᱦᱮᱸ᱾ ᱛᱟᱦᱚᱞᱮ ᱟᱡ ᱵᱚᱫᱢᱟᱥ ᱪᱷᱟᱲᱟ ᱪᱮᱫ? ᱦᱮᱸ᱾ ᱡᱩᱫᱤ ᱟᱡ ᱡᱩᱫᱤ ᱱᱚᱝᱠᱟ ᱜᱮ ᱠᱩᱥᱤ ᱠᱮᱭᱟᱭ, ᱟᱡ ᱡᱩᱫᱤ ᱠᱩᱥᱤ ᱠᱮᱭᱟᱭ, ᱱᱚᱝᱠᱟ ᱥᱟᱹᱨᱤ ᱜᱮ ᱠᱩᱥᱤ ᱠᱮᱭᱟᱭ, ᱟᱡᱟᱜ ᱢᱚᱫᱽᱫᱷᱮ ᱯᱷᱚᱞᱴ ᱵᱟᱝ ᱛᱟᱦᱮᱸ ᱠᱚᱜ ᱛᱟᱭᱟ, ᱛᱟᱦᱚᱞᱮ ᱠᱷᱟᱱ ᱢᱟ ᱱᱚᱣᱟᱴᱟᱜ ᱰᱤᱞᱤᱴ ᱨᱮᱱᱟᱜ ᱠᱳᱱᱳ ᱯᱨᱚᱥᱱᱚ ᱜᱮ ᱵᱟᱝ ᱨᱟᱠᱟᱵ ᱠᱚᱜᱼᱟ᱾ ᱳᱠᱮ, ᱛᱟᱦᱚᱞᱮ ᱱᱚᱰᱮ ᱠᱷᱚᱱ ᱯᱩᱨᱟᱹᱴᱟᱜ ᱜᱮ ᱵᱟᱰᱟᱭᱚᱜ ᱠᱟᱱᱟ ᱡᱮ ᱞᱚᱵᱚ ᱦᱟᱸᱥᱫᱟᱜ ᱜᱮ ᱯᱩᱨᱟᱹ ᱫᱩᱥᱤ ᱫᱚ᱾ ᱦᱮᱸ, ᱱᱩᱭ ᱫᱚ ᱠᱩᱲᱤ ᱨᱟᱹᱥᱤ ᱜᱮᱭᱟᱭ ᱱᱩᱭ ᱫᱚ᱾ ᱛᱟᱦᱚᱞᱮ ᱱᱚᱝᱠᱟ ᱟᱨᱚ ᱛᱤᱱᱟᱹᱜ ᱠᱩᱲᱤ ᱱᱚᱝᱠᱟ ᱫᱷᱳᱠᱟᱭ ᱮᱢ ᱟᱠᱟᱫ ᱠᱚᱣᱟ, ᱥᱮ ᱵᱟᱝ? ᱱᱚᱝᱠᱟ ᱜᱮ ᱮᱢ ᱞᱮᱭᱟ ᱠᱚ, ᱟᱨ ᱡᱩᱫᱤ ᱠᱤᱱᱛᱩ ᱵᱟᱝ ᱱᱚᱝᱠᱟ ᱜᱷᱚᱴᱟᱣ ᱠᱚᱜᱼᱟ ᱦᱚᱛᱠᱚᱢ, ᱱᱩᱭ ᱥᱟᱛᱮ ᱨᱚᱲ ᱨᱚᱲ ᱛᱩᱞᱩᱡ ᱛᱮ ᱟᱨᱦᱚᱸ ᱮᱴᱟᱜ ᱠᱩᱲᱤ ᱥᱟᱛᱮ ᱦᱚᱸ ᱨᱚᱲ ᱫᱟᱲᱮ ᱠᱮᱭᱟ᱾ ᱱᱤᱛᱚᱜ ᱱᱩᱭ ᱠᱩᱲᱤ ᱥᱩᱥᱟᱭᱤᱰ ᱮᱱ ᱛᱮ ᱱᱤᱛᱚᱜ ᱡᱷᱚᱛᱚ ᱥᱟᱹᱨᱤ ᱠᱟᱛᱷᱟ ᱦᱟᱱᱟ ᱱᱟᱣᱟ ᱩᱰᱩᱠᱚᱜ ᱠᱟᱱᱟ ᱱᱤᱛᱚᱜ᱾ ᱮᱢᱱᱤ ᱢᱟᱠᱚ ᱵᱟᱰᱟᱭ ᱜᱮ ᱛᱟᱦᱮᱱᱟ, ᱠᱤᱱᱛᱩ ᱚᱱᱮ ᱡᱮ ᱯᱩᱨᱟᱹ ᱩᱱᱟᱹᱜ ᱯᱩᱨᱟᱹ ᱩᱱᱟᱹᱜ ᱜᱟᱱ ᱦᱚᱲ ᱥᱳᱥᱟᱞ ᱥᱟᱭᱤᱰ ᱨᱮ ᱡᱟᱦᱟᱸ ᱦᱚᱲ ᱢᱮᱱᱟᱜ ᱠᱚᱣᱟ, ᱫᱷᱚᱨᱚ ᱩᱱᱟᱹᱜ ᱜᱟᱱ ᱜᱚᱴᱟ ᱨᱮᱱ ᱦᱚᱲ ᱱᱤᱛᱚᱜ ᱠᱚ ᱵᱟᱰᱟᱭ ᱧᱟᱢ ᱠᱮᱜᱼᱟ᱾ ᱮᱢᱱᱤ ᱢᱟ ᱫᱤᱥᱚᱢ ᱟᱠᱚ ᱥᱟᱭᱤᱰ ᱨᱮᱜᱮ ᱠᱚ ᱵᱟᱰᱟᱭ ᱛᱟᱦᱮᱱᱟ, ᱜᱚᱴᱟ ᱛᱚ ᱟᱨ ᱵᱟᱠᱚ ᱵᱟᱰᱟᱭ ᱛᱟᱦᱮᱱᱟ᱾ ᱚᱠᱚᱭ ᱵᱟᱰᱟᱭ ᱠᱷᱟᱱ ᱵᱟᱰᱟᱭᱟᱠᱚ, ᱵᱟᱠᱷᱟᱱ ᱵᱟᱠᱚ ᱵᱟᱰᱟᱭᱟ᱾ ᱱᱤᱛᱚᱜ ᱫᱚ ᱚᱱᱮ ᱯᱩᱨᱟᱹ ᱡᱷᱚᱛᱚ ᱠᱚ ᱵᱟᱰᱟᱭᱟᱠᱚ, ᱱᱤᱛᱚᱜ ᱫᱚ ᱡᱷᱚᱛᱚ ᱠᱚ ᱵᱩᱡᱷᱟᱹᱣ ᱧᱟᱢ ᱠᱮᱜᱼᱟ ᱠᱚ ᱡᱷᱚᱛᱚ ᱱᱤᱛᱚᱜ᱾ ᱚᱱᱟᱜᱮ, ᱟᱫᱚ ᱱᱤᱛ ᱫᱚ ᱪᱮᱫ ᱞᱮᱠᱟᱱ ᱥᱟᱥᱛᱤ ᱫᱚᱨᱠᱟᱨᱚᱜ ᱠᱟᱱᱟ, ᱢᱟᱥᱮ ᱞᱟᱹᱭ ᱢᱮ? ᱟᱫᱚ ᱪᱮᱫ ᱞᱮᱠᱟ, ᱱᱚᱣᱟ ᱜᱮᱠᱚ ᱥᱟᱵᱮ ᱞᱟᱹᱜᱤᱫ, ᱱᱚᱣᱟ ᱛᱚ ᱟᱨ ᱟᱵᱚ ᱤᱱᱰᱤᱭᱟ ᱨᱮᱫᱚ ᱛᱚ ᱡᱷᱚᱛᱚ ᱛᱚ ᱱᱤᱛᱚᱜ ᱛᱚ ᱴᱟᱭᱤᱢ ᱛᱚ ᱞᱟᱜᱟᱜᱼᱟ ᱥᱮ᱾ ᱱᱤᱛᱚᱜ ᱩᱱᱠᱩ ᱩᱲᱤᱥᱥᱟ ᱯᱩᱞᱤᱥ ᱪᱮᱫ ᱥᱴᱮᱴᱢᱮᱱᱴ ᱪᱮᱫ ᱠᱚ ᱦᱟᱛᱟᱣᱮᱜᱼᱟ ᱵᱟᱠᱚ ᱦᱟᱛᱟᱣᱮᱜᱼᱟ, ᱚᱱᱟ ᱪᱮᱫ ᱠᱟ ᱥᱮ ᱟᱨ ᱛᱤᱱᱟᱹᱜ ᱜᱷᱩᱥ ᱚᱠᱚᱭ ᱜᱮ ᱡᱚᱢ ᱥᱚᱡ ᱠᱚᱣᱟᱭ, ᱛᱤᱱᱟᱹᱜ ᱠᱚ ᱵᱟᱧᱪᱟᱣ ᱠᱟᱱᱟ, ᱛᱤᱱᱟᱹᱜ ᱠᱚ ᱤᱭᱟᱹᱭ ᱠᱟᱱᱟ, ᱫᱮᱠᱷᱟ ᱡᱟᱠ᱾ ᱟᱨ ᱢᱤᱫᱴᱟᱝ ᱪᱮᱫ ᱱᱟᱦᱟᱜ ᱢᱤᱫᱴᱟᱝ ᱦᱟᱲᱟᱢ ᱢᱮᱱᱟᱭᱟ, ᱯᱮ ᱮᱨᱟ ᱜᱚᱸᱥᱟᱭ, ᱯᱮᱭᱟ ᱛᱟᱭᱟ ᱠᱚ ᱵᱟᱹᱦᱩ, ᱩᱱᱤ ᱦᱟᱱᱟ ᱱᱟ ᱩᱞᱴᱟᱹ ᱯᱟᱞᱴᱟ ᱞᱮᱠᱪᱟᱨᱮᱜ ᱟᱭ᱾ ᱩᱱᱤ ᱦᱟᱲᱟᱢ ᱨᱟᱹᱜᱤ ᱜᱤᱧ ᱧᱮᱞᱮᱭᱟ, ᱢᱤᱫᱴᱟᱝ ᱧᱮᱞᱮᱫ ᱛᱟᱦᱮᱱᱤᱧ᱾ ᱩᱱᱤ ᱚᱞᱨᱮᱰᱤ ᱟᱡ ᱜᱮ ᱵᱟᱯᱞᱟ ᱟᱠᱟᱱᱟᱭ ᱯᱮᱭᱟ, ᱟᱨ ᱦᱟᱱᱟ ᱱᱟᱦᱟ ᱵᱮᱥᱤᱭᱮᱜᱼᱟᱭ᱾ ᱡᱮᱦᱮᱛᱩ ᱟᱡ ᱱᱤᱡᱮ ᱜᱮ ᱯᱮᱭᱟ ᱵᱟᱯᱞᱟ ᱟᱠᱟᱱᱟᱭ, ᱛᱚ ᱱᱚᱣᱟ ᱱᱤᱭᱟᱹ ᱫᱚ ᱪᱮᱫ ᱞᱚᱵᱚ ᱥᱟᱯᱳᱨᱴ ᱵᱟᱠᱷᱟᱱ? ᱚᱠᱚᱭᱟᱜ ᱪᱮᱫ ᱞᱮᱠᱟ ᱢᱮᱱᱴᱟᱞᱤᱴᱤ, ᱱᱩᱠᱩ ᱱᱚᱝᱠᱟ ᱠᱚ ᱥᱟᱯᱳᱨᱴ ᱠᱚᱣᱟ᱾ ᱟᱨ ᱤᱭᱟᱹ, ᱢᱟᱱᱮ ᱞᱚᱵᱚ ᱚᱲᱟᱜ ᱨᱮᱱ ᱫᱚ ᱪᱮᱫ ᱠᱚ ᱞᱟᱹᱭᱮᱜᱼᱟ? ᱪᱮᱫ ᱠᱚ ᱞᱟᱹᱭᱮᱜᱼᱟ? ᱩᱱᱠᱩ ᱫᱚᱠᱚ ᱛᱷᱤᱨ ᱛᱷᱟᱨ ᱠᱟᱱᱟ, ᱞᱟᱹᱭᱮᱜᱼᱟ ᱠᱚ᱾ ᱪᱮᱫ ᱠᱚ ᱞᱟᱹᱭᱟ? ᱛᱷᱤᱨ ᱛᱷᱟᱨ ᱠᱟᱱᱟ ᱠᱚ ᱱᱤᱛᱚᱜ ᱫᱚ, ᱪᱩᱯᱪᱟᱯ ᱡᱚ ᱥᱟᱭᱞᱮᱱᱴ, ᱡᱟ ᱠᱚ ᱞᱟᱹᱭ ᱠᱟᱜ, ᱞᱟᱹᱭ ᱠᱟᱜ ᱠᱚ᱾ ᱯᱨᱚᱛᱷᱚᱢ ᱫᱚ ᱪᱤᱞᱤ ᱮᱲᱮ ᱠᱟᱛᱷᱟ ᱠᱚ ᱞᱟᱹᱭᱮᱜᱼᱟ, ᱱᱤᱛᱚᱜ ᱫᱚ ᱟᱠᱚ ᱮᱲᱮ ᱠᱟᱛᱷᱟ ᱵᱟᱭ ᱵᱟᱯᱞᱟ ᱠᱟᱱᱟ᱾ ᱛᱟᱨᱯᱚᱨ ᱠᱚ ᱞᱟᱹᱭ ᱠᱮᱜᱼᱟ ᱡᱮ ᱵᱟᱝᱟ ᱵᱟᱯᱞᱟ ᱠᱟᱱᱟᱭ, ᱞᱟᱹᱭ ᱠᱮᱜᱼᱟ ᱠᱚ᱾ ᱛᱟᱨᱯᱚᱨᱮ ᱪᱮᱫ ᱠᱚ, ᱵᱟᱹᱦᱩ ᱫᱚᱞᱤᱡ ᱠᱟᱱᱟᱭ, ᱜᱤᱫᱽᱨᱟᱹ ᱫᱚᱞᱤᱡ ᱫᱚ ᱵᱟᱝ ᱠᱟᱱᱟᱭ, ᱜᱤᱫᱽᱨᱟᱹ ᱫᱚ ᱵᱟᱝ ᱠᱟᱱᱟᱭ, ᱵᱟᱹᱦᱩ ᱫᱚᱞᱤᱡ ᱠᱟᱱᱟᱭ᱾ ᱩᱰᱤᱭᱟᱹ ᱛᱮ ᱠᱩᱠᱞᱤ ᱠᱚ ᱛᱟᱦᱮᱱᱟ, ᱱᱚᱝᱠᱟ ᱠᱚ ᱞᱟᱹᱭᱟ᱾ ᱤᱱᱟᱹ ᱯᱚᱨᱮ ᱠᱚ ᱞᱟᱹᱭᱟ, ᱵᱟᱝᱟ, ᱵᱟᱹᱦᱩ ᱟᱹᱞᱤᱡ ᱫᱚ ᱵᱟᱝ ᱠᱟᱱᱟᱭ᱾ ᱤᱱᱟᱹ ᱯᱚᱨᱮ ᱠᱚ ᱪᱮᱫ ᱱᱚᱝᱠᱟ ᱜᱮᱞᱮ, ᱢᱟᱱᱮ, ᱮᱲᱮ ᱠᱟᱛᱷᱟ ᱛᱚ, ᱜᱩᱪᱷᱟᱹ ᱠᱟᱛᱮ ᱮᱲᱮ ᱠᱟᱛᱷᱟ ᱢᱟ ᱵᱟᱠᱚ ᱞᱟᱹᱭ ᱫᱟᱲᱮᱭᱟᱜ ᱠᱟᱱᱟ᱾ ᱟᱨ ᱪᱮᱫ ᱠᱚ ᱦᱟᱱᱟ ᱱᱟᱦᱟ ᱡᱟ ᱢᱩᱪᱷᱟᱹᱨᱟ ᱦᱤᱡᱩᱜ ᱠᱟᱱ ᱛᱮᱠᱚ ᱞᱟᱹᱭᱟ ᱠᱚ, ᱥᱮ ᱛᱚ ᱠᱩᱢᱵᱽᱲᱩ ᱢᱟᱠᱚ ᱥᱟᱵ ᱧᱟᱢᱤᱧ ᱜᱮᱭᱟ᱾ ᱯᱨᱚᱛᱷᱚᱢ ᱨᱮ ᱟᱡ ᱫᱤᱫᱤ ᱜᱮᱛᱚ ᱡᱚᱠᱷᱚᱱ ᱡᱮᱫᱤᱱ ᱥᱩᱥᱟᱭᱤᱰ ᱠᱟᱛᱮ ᱡᱚᱠᱷᱚᱱ ᱚᱱᱟ ᱵᱟᱨᱥᱤᱧ ᱨᱮᱱᱟᱜ ᱤᱭᱟᱹ ᱡᱚᱢᱮᱫ ᱜᱮᱛᱚ ᱛᱚᱠᱷᱚᱱ ᱜᱮᱛᱚ ᱮᱲᱮ ᱠᱟᱛᱷᱟ ᱞᱟᱹᱭ ᱠᱟᱜᱼᱟᱭ, ᱤᱱᱟᱹ ᱜᱮᱛᱚ ᱥᱟᱵ ᱧᱟᱢ ᱮᱱᱟ᱾ ᱟᱡ ᱡᱩᱫᱤ ᱥᱟᱹᱨᱤ ᱠᱟᱛᱷᱟ ᱞᱟᱹᱭ ᱠᱮᱭᱟ, ᱡᱩᱫᱤ ᱫᱚᱥ ᱵᱟᱝ ᱛᱟᱦᱮᱸ ᱠᱚᱜ ᱛᱟᱭᱟ, ᱛᱟᱦᱞᱮ ᱛᱚ ᱱᱚᱰᱮ ᱪᱮᱫ ᱦᱚᱸ ᱵᱟᱝ ᱦᱩᱭ ᱠᱚᱜᱼᱟ᱾ ᱫᱚᱥ ᱠᱷᱟᱹᱛᱤᱨ ᱜᱮᱛᱚ᱾ ᱱᱤᱛᱚᱜ ᱪᱮᱫ? ᱚᱠᱟᱨᱮ ᱩᱠᱩ ᱠᱟᱱᱟᱭ ᱦᱮᱱᱟᱜ ᱦᱟᱯᱮ? ᱟᱨ ᱞᱚᱵᱚ ᱦᱟᱸᱥᱫᱟᱭ ᱫᱩᱞᱟᱹᱲᱤᱭᱟᱹ ᱥᱟᱞᱚᱢᱤ ᱢᱩᱨᱢᱩ, ᱩᱱᱠᱩ ᱚᱲᱟᱜ ᱨᱮᱱ ᱫᱚ ᱩᱱᱠᱩᱣᱟᱜ ᱠᱳᱱᱳ ᱨᱤᱯᱳᱨᱴ ᱢᱮᱱᱟᱜᱼᱟ ᱥᱮ ᱵᱟᱝ? ᱨᱤᱯᱳᱨᱴ ᱫᱚ ᱱᱩᱠᱩ ᱫᱚ ᱮᱢᱟᱭᱟᱠᱚ ᱱᱟᱜ, ᱦᱮᱡ ᱞᱮᱱ ᱜᱮ, ᱧᱟᱢᱮ ᱞᱮᱜᱮ ᱠᱚ᱾ ᱱᱩᱠᱩ ᱦᱚᱸ ᱨᱟᱹᱜᱤ ᱫᱚ ᱢᱮᱱᱟᱜ ᱛᱟᱠᱚ ᱜᱮᱭᱟ᱾ ᱥᱟᱢᱱᱮ ᱨᱮ ᱧᱟᱢ ᱞᱮᱠᱷᱟᱱ ᱢᱟ ᱵᱩᱡᱷᱟᱹᱣ ᱥᱟᱭᱟᱠᱚ ᱵᱷᱟᱹᱜᱤ ᱞᱮᱠᱟ, ᱠᱤᱱᱛᱩ ᱩᱱᱤ ᱠᱤ ᱛᱷᱚᱲᱤ ᱦᱤᱡᱩᱜᱼᱟ? ᱩᱱᱤ ᱢᱟ ᱩᱠᱩ ᱨᱮ ᱢᱮᱱᱟᱭᱟ ᱱᱤᱛᱚᱜ ᱢᱟ᱾ ᱱᱤᱛᱚᱜ ᱩᱰᱩᱠ ᱦᱚᱸ ᱵᱟᱭ ᱩᱰᱩᱠᱚᱜ ᱠᱟᱱᱟ᱾ ᱟᱨ ᱩᱱᱤᱭᱟᱜ ᱢᱟ ᱡᱚᱛᱚ ᱟᱹᱰᱤ ᱜᱟᱱ ᱯᱷᱳᱱ ᱱᱟᱢᱵᱟᱨ ᱛᱟᱭ, ᱞᱚᱵᱚ ᱦᱟᱸᱥᱫᱟᱜ ᱢᱟ᱾ ᱦᱳᱭ, ᱚᱱᱟ ᱠᱷᱟᱹᱛᱤᱨ ᱜᱮᱛᱚ ᱵᱟᱠᱚ ᱧᱟᱢᱮᱭᱟ ᱥᱚᱦᱚᱡ ᱛᱮ᱾ ᱜᱚᱴᱟ ᱪᱟᱞᱟᱜᱼᱟᱭ, ᱜᱚᱴᱟ 1000 ᱴᱤ ᱥᱤᱢ ᱠᱟᱨᱰ ᱛᱟᱭ᱾ ᱧᱟᱢᱮᱭᱟᱢ ᱚᱠᱟᱨᱮ? ᱟᱢ ᱡᱩᱫᱤ ᱢᱚᱱᱮᱭᱟᱢ ᱡᱮ ᱦᱮᱸ, ᱥᱤᱢ ᱠᱟᱨᱰ ᱤᱭᱟᱹ ᱠᱚ ᱢᱟᱫᱽᱫᱷᱚᱢ ᱛᱤᱧ ᱧᱟᱢᱮ ᱞᱮᱜᱮ, ᱱᱩᱭᱟᱜ ᱴᱨᱟᱠ ᱛᱤᱧ ᱦᱟᱱᱟ ᱵᱟᱝ ᱤᱭᱟᱹ ᱱᱚᱣᱟᱴᱟᱜ ᱚᱱᱞᱟᱭᱤᱱ ᱢᱟᱫᱽᱫᱷᱚᱢ ᱛᱮ ᱡᱟᱦᱟᱱᱟᱜ ᱤᱧ ᱧᱮᱞᱟ ᱤᱭᱟᱹᱧ, ᱛᱚ ᱛᱟᱣ ᱧᱟᱢᱮᱭᱟᱢ ᱪᱤᱠᱟᱹᱛᱮ? ᱱᱩᱭ ᱢᱟ ᱥᱤᱢ ᱠᱟᱨᱰ ᱜᱮᱛᱚ ᱱᱮ ᱜᱟᱱ ᱛᱟᱭ, ᱥᱤᱢ ᱠᱟᱨᱰ᱾ ᱚᱠᱟ ᱥᱤᱢ ᱠᱟᱨᱰ ᱛᱮ ᱪᱮᱫ ᱮᱢ ᱤᱭᱟᱹᱭᱟ? ᱡᱟᱦᱟᱸ ᱨᱮ ᱪᱟᱞᱟᱜᱼᱟᱭ ᱱᱚᱰᱮ ᱟᱞᱟᱫᱟ ᱟᱞᱟᱫᱟ ᱥᱤᱢ ᱠᱟᱨᱰ ᱛᱟᱭ, ᱯᱨᱚᱛᱮᱠᱴᱟ ᱥᱤᱢ ᱯᱩᱨᱟᱹ ᱢᱤᱫᱴᱟᱝ ᱥᱤᱢ ᱠᱟᱨᱰ ᱜᱮ ᱯᱩᱨᱟᱹ ᱟᱞᱟᱫᱟ ᱛᱮᱭᱟᱨ ᱮ ᱡᱟᱦᱟᱸ ᱱᱤᱛᱚᱜ ᱚᱱᱟᱛᱮ ᱵᱮᱵᱚᱦᱟᱨᱟᱭ᱾ ᱱᱤᱛᱚᱜ ᱩᱱ ᱢᱟᱨᱟᱝ ᱤᱱᱴᱟᱨᱱᱮᱥᱱᱟᱞ ᱵᱞᱚᱜᱟᱨ, ᱱᱤᱛᱚᱜ ᱟᱡ ᱮ ᱠᱳᱴᱤᱯᱚᱛᱤ ᱞᱮᱱᱟ ᱛᱟᱦᱮᱸᱫ, ᱟᱨ ᱱᱤᱛᱚᱜ ᱥᱚᱢᱟᱡᱽ ᱨᱮ ᱪᱮᱫ ᱟᱡᱟᱜ ᱵᱟᱨᱛᱟ ᱧᱮᱞ ᱮᱱ ᱛᱟᱭᱟ? ᱚᱥᱚᱛ ᱯᱚᱫ ᱨᱮ ᱪᱮᱛᱟᱱ ᱨᱟᱠᱟᱵ ᱞᱮᱠᱷᱟᱱ, ᱯᱟᱠᱷᱱᱟ ᱜᱩᱡᱟᱹ ᱞᱮᱠᱷᱟᱱ ᱫᱚ ᱠᱳᱱᱳ ᱫᱤᱱ ᱫᱚ ᱵᱟᱢ ᱥᱮᱬᱟ ᱦᱚᱲᱚᱜ ᱫᱚ᱾ ᱥᱮ ᱟᱢ ᱠᱟᱴᱟ ᱡᱟᱦᱟᱸ ᱛᱤᱱᱟᱹᱜ ᱜᱮ ᱩᱰᱟᱹᱜ ᱢᱮᱥᱮ, ᱚᱱᱟ ᱠᱟᱴᱟ ᱫᱚ ᱞᱟᱛᱟᱨ ᱨᱮ ᱚᱛ ᱨᱮᱜᱮ ᱧᱩᱨᱩᱜ ᱛᱟᱢᱟ, ᱨᱤᱢᱤᱞ ᱪᱮᱛᱟᱱ ᱨᱮᱫᱚ ᱵᱟᱝ ᱛᱟᱦᱮᱱ ᱛᱟᱢᱟ᱾ ᱱᱚᱣᱟ ᱜᱮ ᱦᱩᱭ ᱠᱟᱱ ᱛᱟᱦᱮᱸᱫ ᱥᱟᱛᱟ᱾ ᱱᱚᱣᱟ ᱜᱮ ᱟᱹᱰᱤ ᱞᱚᱜᱚᱱ ᱞᱚᱜᱚᱱ ᱠᱩᱲᱤ ᱥᱟᱛᱮ ᱤᱭᱟᱹ ᱥᱟᱛᱮ ᱫᱚᱢᱮ ᱨᱤᱞᱮᱥᱚᱱᱥᱤᱯ ᱨᱮ ᱪᱟᱞᱟᱜ ᱥᱟᱱᱟ ᱞᱮᱫᱮᱭᱟ ᱛᱚ, ᱦᱟᱱᱟ ᱵᱟ ᱱᱚᱣᱟ ᱱᱚᱛᱩᱱ ᱱᱚᱛᱩᱱ ᱠᱩᱲᱤ᱾ ᱚᱱᱟ ᱡᱚᱞᱫ ᱵᱟᱫ ᱛᱚ ᱥᱟᱭᱛᱟᱱ ᱠᱟ ᱠᱟᱢ ᱦᱮ ᱱᱟ, ᱚᱱᱟ ᱡᱚᱞᱫ ᱵᱟᱫ ᱡᱚ ᱥᱟᱭᱛᱟᱱ ᱠᱟ ᱠᱟᱢ ᱦᱳᱛᱟ ᱦᱮ᱾ ᱚᱱᱟ ᱥᱟᱭᱛᱟᱱ ᱠᱟᱱᱟᱭ ᱫᱚ, ᱚᱱᱟᱜᱮ ᱡᱚᱞᱫᱤ ᱵᱟᱡᱽ ᱯᱩᱨᱟᱹ ᱠᱚᱨᱟᱣᱮᱫ ᱛᱟᱦᱮᱱᱟᱭ᱾ ᱟᱨ ᱵᱤᱫᱮᱥ ᱠᱚᱨᱮ ᱪᱟᱞᱟᱣ ᱞᱮᱱᱠᱷᱟᱱ ᱜᱮ, ᱚᱱᱟ ᱵᱤᱫᱮᱥ ᱠᱚᱨᱮ ᱦᱚᱸ ᱱᱟᱣᱟ ᱱᱟᱣᱟ ᱠᱩᱲᱤ ᱠᱚ ᱥᱟᱞᱟᱜ ᱯᱚᱨᱤᱪᱚᱭ ᱦᱩᱭᱩᱜᱼᱟ, ᱟᱨ ᱩᱱᱠᱩ ᱥᱟᱞᱟᱜ ᱜᱮ ᱮᱠᱵᱟᱨᱮ ᱵᱷᱤᱰᱤᱭᱳ ᱠᱚ ᱫᱮᱠᱷᱟᱣ ᱵᱟᱲᱟᱭ ᱛᱟᱭᱟ᱾ ᱦᱮᱸ, ᱥᱚᱣᱟᱵ ᱛᱚ ᱠᱚᱨᱟᱣ ᱦᱩᱭᱩᱜᱼᱟ, ᱵᱟᱠᱷᱟᱱ ᱪᱤᱠᱟᱹᱛᱮ? ᱚᱱᱟᱜᱮ᱾ ᱟᱨ ᱟᱹᱰᱤ ᱨᱚᱠᱚᱢ ᱵᱷᱟᱥᱟ ᱵᱟᱲᱟᱭ ᱛᱟᱦᱮᱸᱫ ᱫᱚ, ᱡᱚᱛᱚ ᱨᱚᱠᱚᱢ ᱵᱷᱟᱥᱟ ᱯᱮ ᱥᱮᱬᱟ ᱞᱮᱫᱟ? ᱵᱷᱟᱥᱟ ᱫᱚ ᱟᱹᱰᱤ ᱜᱟᱱ ᱫᱚ ᱪᱮᱫ ᱵᱟᱰᱟᱭᱟ, ᱱᱚᱣᱟ ᱤᱝᱞᱤᱥ ᱥᱤᱠᱟᱹᱜ ᱠᱟᱱ ᱛᱟᱦᱮᱱᱟ, ᱴᱨᱟᱵᱷᱮᱞᱤᱝ ᱠᱚᱨᱟᱣ ᱠᱚᱨᱟᱣ ᱛᱮ ᱤᱝᱞᱤᱥ ᱠᱟᱹᱡ ᱱᱚᱝᱠᱟᱛᱮ ᱠᱟᱹᱡ ᱢᱟᱱᱮ ᱡᱟᱥᱴ ᱴᱨᱟᱵᱷᱮᱞᱤᱝ ᱞᱮᱠᱟᱛᱮ ᱠᱟᱹᱡ ᱤᱭᱟᱹᱧ ᱛᱟᱭᱟ ᱱᱚᱣᱟ᱾ ᱟᱨ ᱟᱵᱚ ᱢᱮᱱ ᱡᱟᱦᱟᱸ ᱥᱮᱱ ᱜᱮᱢ ᱪᱟᱞᱟᱜ, ᱤᱝᱞᱤᱥ ᱡᱩᱫᱤᱢ ᱵᱟᱲᱟᱭᱟ ᱛᱚ ᱜᱚᱴᱟ ᱯᱩᱨᱟᱹ ᱵᱤᱫᱮᱥ, ᱚᱞ ᱤᱱᱰᱤᱭᱟ ᱢᱟ ᱫᱩᱨ ᱠᱟ ᱵᱟᱛ, ᱵᱤᱫᱮᱥ ᱜᱚᱴᱟᱢ ᱪᱟᱞᱟᱣ ᱫᱟᱲᱮᱭᱟᱜᱼᱟ, ᱴᱨᱟᱵᱷᱮᱞᱤᱝ ᱫᱟᱲᱮᱭᱟᱜᱼᱟᱢ᱾ ᱱᱤᱝᱠᱟᱹ ᱜᱮ ᱟᱡ ᱦᱚᱸ ᱫᱟᱬᱟ ᱫᱟᱬᱟ ᱛᱮ ᱢᱟᱲᱟᱝ ᱟᱜ ᱵᱞᱚᱜ ᱮᱢ ᱧᱮᱞ ᱛᱟᱭᱟ, ᱛᱷᱚᱲᱟ ᱵᱚᱠᱮ ᱞᱟᱹᱭ ᱛᱟᱦᱮᱱᱟ, ᱱᱚᱝᱠᱟ ᱛᱮᱜᱮ ᱛᱟᱣ ᱵᱩᱡᱷᱟᱹᱣ ᱥᱚᱠᱚᱛ ᱱᱟᱭ᱾ ᱛᱟᱨᱯᱚᱨ ᱠᱳᱱᱳ ᱠᱤᱪᱷᱩ ᱠᱤᱪᱷᱩ ᱫᱷᱚᱨᱚ ᱯᱷᱳᱱ ᱠᱚᱨᱮ ᱠᱚᱨᱟᱭ ᱛᱟᱦᱮᱱ ᱛᱮ, ᱯᱷᱳᱱ ᱛᱮ ᱴᱨᱟᱱᱥᱞᱮᱥᱚᱱ ᱠᱟᱛᱮ ᱱᱚᱣᱟ ᱠᱚᱛᱮ ᱵᱩᱡᱷᱟᱹᱣ ᱟᱠᱚ ᱛᱟᱦᱮᱱᱟ, ᱱᱚᱝᱠᱟ ᱠᱟᱛᱮ ᱫᱟᱬᱟᱱ ᱛᱟᱦᱮᱱᱟᱭ᱾ ᱛᱟᱨᱯᱚᱨ ᱱᱤᱛᱚᱜ ᱠᱞᱤᱭᱟᱨ ᱠᱟᱹᱡ ᱤᱭᱟᱹ ᱱᱤᱛᱚᱜ ᱵᱩᱡᱷᱟᱹᱣ ᱫᱟᱲᱮ ᱠᱮᱜᱼᱟ, ᱱᱚᱝᱠᱟᱛᱮ ᱫᱟᱬᱟᱱ ᱛᱟᱦᱮᱱᱟᱭ, ᱤᱱᱟᱹᱜᱮ᱾ ᱵᱟᱠᱷᱟᱱ ᱪᱮᱫ ᱮᱢᱚᱱ ᱵᱷᱟᱥᱟ ᱫᱚ ᱱᱟᱜ ᱟᱨ ᱵᱟᱰᱟᱭᱟ, ᱤᱝᱞᱤᱥ ᱤᱱᱟᱹᱜᱮ᱾